ᱟᱢᱟᱜ ᱵᱟᱭᱵᱮᱞ ᱨᱮᱭᱟᱜ ᱯᱟᱹᱦᱤᱞ ᱠᱩᱠᱞᱤ ᱫᱚ ᱠᱟᱱᱟ, ᱵᱟᱭᱵᱮᱞ ᱨᱮ ᱡᱟᱦᱟᱡᱽ ᱫᱚ ᱚᱠᱚᱭᱮ ᱵᱮᱱᱟᱣ ᱞᱮᱫᱟ? ᱟᱢᱟᱜ ᱚᱯᱥᱚᱱ ᱫᱚ ᱦᱩᱭᱩᱜ ᱠᱟᱱᱟ, ᱮ ᱟᱫᱟᱢ, ᱵᱤ ᱱᱳᱣᱟ, ᱥᱤ ᱫᱟᱣᱩᱫ᱾ ᱟᱢᱟᱜ ᱥᱟᱹᱦᱤ ᱡᱚᱵᱟᱵ ᱫᱚ ᱦᱩᱭᱩᱜ ᱠᱟᱱᱟ ᱵᱤ ᱱᱳᱣᱟ᱾ ᱟᱢᱟᱜ ᱫᱚᱥᱟᱨ ᱠᱩᱠᱞᱤ ᱫᱚ ᱠᱟᱱᱟ, ᱫᱷᱟᱹᱨᱛᱤ ᱵᱮᱱᱟᱣ ᱞᱟᱹᱜᱤᱫ ᱛᱮ ᱤᱥᱚᱨ ᱫᱚ ᱛᱤᱱᱟᱹᱜ ᱫᱤᱱᱮ ᱦᱟᱛᱟᱣ ᱠᱮᱫᱟ? ᱟᱢᱟᱜ ᱚᱯᱥᱚᱱ ᱫᱚ ᱦᱩᱭᱩᱜ ᱠᱟᱱᱟ, ᱮ 7 ᱫᱤᱱ, ᱵᱤ 5 ᱫᱤᱱ, ᱥᱤ 6 ᱫᱤᱱ᱾ ᱟᱢᱟᱜ ᱥᱟᱹᱦᱤ ᱡᱚᱵᱟᱵ ᱫᱚ ᱦᱩᱭᱩᱜ ᱠᱟᱱᱟ ᱥᱤ 6 ᱫᱤᱱ᱾ ᱟᱢᱟᱜ ᱛᱮᱥᱟᱨ ᱠᱩᱠᱞᱤ ᱫᱚ ᱠᱟᱱᱟ, ᱫᱷᱟᱹᱨᱛᱤ ᱨᱮ ᱯᱟᱹᱦᱤᱞ ᱦᱚᱲ ᱫᱚ ᱚᱠᱚᱭᱮ ᱛᱟᱦᱮᱸ ᱠᱟᱱᱟ? ᱟᱢᱟᱜ ᱚᱯᱥᱚᱱ ᱫᱚ ᱦᱩᱭᱩᱜ ᱠᱟᱱᱟ, ᱮ ᱟᱫᱟᱢ, ᱵᱤ ᱠᱟᱭᱤᱱ, ᱥᱤ ᱟᱵᱮᱞ᱾ ᱟᱢᱟᱜ ᱥᱟᱹᱦᱤ ᱡᱚᱵᱟᱵ ᱫᱚ ᱠᱟᱱᱟ ᱮ ᱟᱫᱟᱢ᱾ ᱟᱢᱟᱜ ᱯᱩᱱᱟᱜ ᱠᱩᱠᱞᱤ ᱫᱚ ᱦᱩᱭᱩᱜ ᱠᱟᱱᱟ, ᱫᱟᱣᱩᱫ ᱫᱚ ᱚᱠᱚᱭᱴᱟᱜ ᱯᱷᱤᱞᱤᱥᱛᱤᱱ ᱵᱤᱨᱵᱟᱶ ᱦᱚᱲ ᱜᱤᱸᱫᱩᱣᱟᱹᱨᱤ ᱫᱷᱤᱨᱤ ᱛᱮᱭᱮ ᱪᱟᱯᱟᱫ ᱜᱚᱡ ᱠᱮᱫᱮᱭᱟ? ᱟᱢᱟᱜ ᱚᱯᱥᱚᱱ ᱫᱚ ᱦᱩᱭᱩᱜ ᱠᱟᱱᱟ, ᱮ ᱥᱮᱢᱥᱚᱱ, ᱵᱤ ᱜᱩᱞᱤᱭᱟᱛ, ᱥᱤ ᱢᱚᱥᱮ᱾ ᱟᱢᱟᱜ ᱡᱚᱵᱟᱵ ᱫᱚ ᱦᱩᱭᱩᱜ ᱠᱟᱱᱟ ᱵᱤ ᱜᱩᱞᱤᱭᱟᱛ᱾ ᱟᱢᱟᱜ ᱢᱚᱬᱮᱭᱟᱜ ᱠᱩᱠᱞᱤ ᱫᱚ ᱠᱟᱱᱟ, ᱵᱟᱭᱵᱮᱞ ᱞᱮᱠᱟᱛᱮ ᱫᱷᱟᱹᱨᱛᱤ ᱨᱮᱱ ᱟᱹᱰᱤ ᱵᱩᱫᱽᱜᱟᱹᱨᱤᱭᱟᱹ ᱦᱚᱲ ᱫᱚ ᱚᱠᱚᱭᱮ ᱛᱟᱦᱮᱸ ᱠᱟᱱᱟ? ᱟᱢᱟᱜ ᱚᱯᱥᱚᱱ ᱫᱚ ᱦᱩᱭᱩᱜ ᱠᱟᱱᱟ, ᱮ ᱫᱟᱣᱩᱫ, ᱵᱤ ᱥᱚᱞᱚᱢᱚᱱ, ᱥᱤ ᱥᱟᱩᱞ᱾ ᱟᱢᱟᱜ ᱥᱟᱹᱦᱤ ᱡᱚᱵᱟᱵ ᱫᱚ ᱦᱩᱭᱩᱜ ᱠᱟᱱᱟ ᱵᱤ ᱥᱚᱞᱚᱢᱚᱱ᱾ ᱟᱢᱟᱜ ᱠᱩᱠᱞᱤ ᱫᱚ ᱠᱟᱱᱟ, ᱤᱥᱨᱟᱭᱮᱞ ᱨᱮᱱ ᱱᱮᱛᱟ ᱫᱚ ᱚᱠᱚᱭᱮ ᱛᱟᱦᱮᱸ ᱠᱟᱱᱟ, ᱚᱠᱚᱭ ᱫᱚ ᱢᱤᱥᱚᱨ ᱠᱷᱚᱱ ᱦᱚᱲ ᱠᱚᱭ ᱩᱰᱩᱠ ᱚᱪᱚ ᱠᱮᱫ ᱠᱚ? ᱟᱢᱟᱜ ᱚᱯᱥᱚᱱ ᱫᱚ ᱦᱩᱭᱩᱜ ᱠᱟᱱᱟ, ᱮ ᱡᱳᱥᱩᱣᱟ, ᱵᱤ ᱫᱟᱣᱩᱫ, ᱥᱤ ᱢᱳᱥᱮ᱾ ᱟᱢᱟᱜ ᱥᱟᱹᱦᱤ ᱡᱚᱵᱟᱵ ᱫᱚ ᱦᱩᱭᱩᱜ ᱠᱟᱱᱟ ᱥᱤ ᱢᱳᱥᱮ᱾ ᱟᱢᱟᱜ ᱠᱩᱠᱞᱤ ᱫᱚ ᱠᱟᱱᱟ, ᱡᱤᱥᱩ ᱠᱚ ᱜᱨᱮᱯᱛᱟᱨᱮ ᱛᱟᱭᱚᱢ ᱚᱠᱟ ᱟᱯᱚᱥᱛᱚᱞ ᱫᱚ ᱯᱮ ᱫᱷᱟᱣ ᱩᱱᱤᱭᱮ ᱵᱟᱝ ᱠᱮᱫᱮᱭᱟ? ᱟᱢᱟᱜ ᱚᱯᱥᱚᱱ ᱫᱚ ᱦᱩᱭᱩᱜ ᱠᱟᱱᱟ ᱮ ᱡᱳᱦᱟᱱ, ᱵᱤ ᱛᱷᱚᱢᱟ, ᱥᱤ ᱯᱤᱴᱟᱨ᱾ ᱟᱢᱟᱜ ᱥᱟᱹᱦᱤ ᱡᱚᱵᱟᱵ ᱫᱚ ᱦᱩᱭᱩᱜ ᱠᱟᱱᱟ ᱥᱤ ᱯᱤᱴᱟᱨ᱾ ᱟᱢᱟᱜ ᱠᱩᱠᱞᱤ ᱫᱚ ᱦᱩᱭᱩᱜ ᱠᱟᱱᱟ, ᱢᱩᱪᱟᱹᱫ ᱨᱮᱭᱟᱜ ᱵᱷᱚᱡᱽ ᱚᱠᱛᱮ ᱨᱮ ᱡᱤᱥᱩ ᱟᱨ ᱪᱮᱞᱟ ᱠᱚᱫᱚ ᱪᱮᱫ ᱠᱚ ᱡᱚᱢ ᱠᱮᱫᱟ? ᱟᱢᱟᱜ ᱚᱯᱥᱚᱱ ᱫᱚ ᱦᱩᱭᱩᱜ ᱠᱟᱱᱟ ᱮ ᱦᱟᱹᱠᱩ ᱟᱨ ᱪᱤᱯᱥ, ᱵᱤ ᱥᱚᱵᱽᱡᱤ ᱟᱨ ᱡᱚ, ᱥᱤ ᱯᱤᱴᱷᱟᱹ ᱟᱨ ᱫᱟᱨᱠᱷᱟᱨᱟᱥᱟ᱾ ᱟᱢᱟᱜ ᱥᱟᱹᱦᱤ ᱡᱚᱵᱟᱵ ᱫᱚ ᱦᱩᱭᱩᱜ ᱠᱟᱱᱟ ᱥᱤ ᱯᱤᱴᱷᱟᱹ ᱟᱨ ᱫᱟᱨᱠᱷᱟᱨᱟᱥᱟ᱾ ᱟᱢᱟᱜ ᱠᱩᱠᱞᱤ ᱫᱚ ᱠᱟᱱᱟ, ᱢᱟᱨᱟᱝ ᱰᱩᱵᱟᱹ ᱫᱟᱜ ᱛᱟᱭᱚᱢ ᱤᱥᱚᱨ ᱫᱚ ᱱᱚᱣᱟ ᱪᱮᱫ ᱪᱤᱱᱦᱟᱹᱭᱮ ᱮᱢᱟᱫᱮᱭᱟ? ᱟᱢᱟᱜ ᱚᱯᱥᱚᱱ ᱫᱚ ᱦᱩᱭᱩᱜ ᱠᱟᱱᱟ ᱮ ᱢᱤᱫᱴᱮᱱ ᱢᱟᱨᱟᱝ ᱦᱟᱹᱠᱩ, ᱵᱤ ᱢᱤᱫᱴᱮᱱ ᱨᱤᱢᱤᱞ ᱨᱮ ᱟᱜ, ᱥᱤ ᱡᱟᱹᱱᱩᱢ ᱡᱷᱟᱹᱣᱟᱹ ᱥᱮᱸᱜᱮᱞ᱾ ᱟᱢᱟᱜ ᱥᱟᱹᱦᱤ ᱡᱚᱵᱟᱵ ᱫᱚ ᱦᱩᱭᱩᱜ ᱠᱟᱱᱟ ᱵᱤ ᱢᱤᱫᱴᱮᱱ ᱨᱤᱢᱤᱞ ᱨᱮ ᱟᱜ᱾ ᱟᱢᱟᱜ ᱠᱩᱠᱞᱤ ᱫᱚ ᱠᱟᱱᱟ, ᱤᱥᱚᱨ ᱫᱚ ᱢᱤᱥᱚᱨ ᱨᱮ ᱛᱤᱱᱟᱹᱜ ᱵᱤᱯᱚᱛᱤᱭᱮ ᱠᱳᱞ ᱠᱮᱫᱟ? ᱟᱢᱟᱜ ᱚᱯᱥᱚᱱ ᱫᱚ ᱦᱩᱭᱩᱜ ᱠᱟᱱᱟ ᱮ 10, ᱵᱤ 11, ᱥᱤ 12᱾ ᱟᱢᱟᱜ ᱥᱟᱹᱦᱤ ᱡᱚᱵᱟᱵ ᱫᱚ ᱦᱩᱭᱩᱜ ᱠᱟᱱᱟ ᱮ 10᱾ Thank you for watching. God bless you. ᱠᱚᱭᱡᱚᱝ ᱵᱤᱱᱛᱤ ᱵᱟᱠᱷᱨᱟ ᱠᱚᱱᱴᱮᱠᱴ ᱛᱟᱵᱚᱱ ᱯᱮ ᱟᱨ ᱜᱟᱛᱮ ᱠᱚ ᱛᱩᱞᱩᱡ ᱥᱮᱭᱟᱨ ᱛᱟᱵᱚᱱ ᱯᱮ, ᱡᱮᱢᱚᱱ ᱩᱱᱠᱩ ᱦᱚᱸ ᱵᱟᱭᱵᱮᱞ ᱨᱮᱭᱟᱜ ᱠᱟᱛᱷᱟ ᱠᱚ ᱵᱟᱰᱟᱭ᱾ ᱡᱚᱛᱚ ᱠᱚ ᱡᱤᱥᱩ ᱢᱟᱨᱟᱝ᱾